ᱫᱩᱲᱩᱵ ᱞᱟᱹᱜᱤᱫ ᱮ ᱪᱟᱦᱟᱣᱟ᱾ ᱢᱮᱛᱟᱭ ᱠᱟᱹᱱᱟᱹᱧ, "ᱫᱮᱞᱟ ᱯᱟᱹᱪᱷᱞᱟᱹ ᱫᱩᱲᱩᱵ ᱢᱮ", ᱵᱟᱝᱟ, ᱟᱡ ᱫᱚ ᱯᱟᱯᱟ ᱥᱩᱨ ᱨᱮᱜᱮ ᱫᱩᱲᱩᱵᱼᱟ, ᱢᱟᱲᱟᱝ ᱨᱮᱜᱮ᱾ ᱥᱚ ᱱᱤᱛᱚᱜ ᱞᱮ ᱦᱮᱡ ᱥᱮᱴᱮᱨᱮᱱᱟ ᱟᱞᱮ ᱚᱲᱟᱜ ᱥᱩᱨ ᱛᱮ, ᱟᱨ ᱱᱩᱭ ᱫᱚ ᱜᱟᱹᱰᱤ ᱠᱷᱚᱱ ᱜᱮ ᱵᱟᱭ ᱟᱬᱜᱚᱱ ᱠᱟᱱᱟ᱾ ᱮᱠᱪᱩᱭᱮᱞᱤ ᱟᱡ ᱯᱟᱯᱟ ᱪᱚᱠᱞᱮᱴ ᱵᱟᱭ ᱠᱤᱨᱤᱧ ᱟᱫᱮᱭᱟ᱾ ᱟᱫᱚ ᱢᱮᱛᱟᱭ ᱠᱟᱹᱱᱟᱹᱧ, "ᱢᱟᱲᱟᱝ ᱨᱤᱧ ᱠᱤᱨᱤᱧ ᱴᱷᱤᱠ ᱟᱠᱟᱫ ᱢᱮᱭᱟ, ᱫᱮᱞᱟ, ᱟᱨ ᱚᱲᱟᱜ ᱨᱮ ᱢᱮᱱᱟᱜᱼᱟ ᱱᱟᱦᱟᱜ, ᱱᱤᱛᱚᱜ ᱫᱚ ᱯᱟᱯᱟᱭ ᱚᱯᱷᱤᱥ ᱪᱟᱞᱟᱜᱼᱟᱭ, ᱟᱲᱟᱜ ᱠᱟᱭ ᱢᱮ᱾" ᱵᱟᱭ ᱟᱲᱟᱜ ᱮ ᱠᱟᱱᱟ ᱛᱟᱦᱮᱸᱫ, ᱛᱟᱭᱚᱢ ᱫᱚ ᱚᱱᱛᱮ ᱠᱷᱚᱱᱟᱜ ᱜᱟᱹᱰᱤ ᱦᱤᱡᱩᱜ ᱠᱟᱱᱟ ᱛᱟᱦᱮᱸᱫ ᱫᱚ ᱯᱤ ᱯᱤ ᱜᱮᱜᱼᱟᱭ᱾ ᱛᱟᱭᱚᱢ ᱫᱚ ᱟᱡ ᱯᱟᱯᱟ ᱫᱚ ᱪᱟᱞᱟᱣᱮᱱᱟᱭ ᱚᱱᱠᱟᱛᱮ, ᱟᱨ ᱱᱩᱭ ᱫᱚ ᱨᱟᱹᱜᱤ ᱠᱟᱛᱮ ᱱᱤᱛᱚᱜ ᱛᱤᱸᱜᱩ ᱟᱠᱟᱱᱟ, ᱚᱲᱟᱜ ᱜᱮ ᱵᱟᱭ ᱵᱚᱞᱚᱱ ᱠᱟᱱᱟ᱾ ᱢᱮᱱᱮᱫᱼᱟᱭ, "ᱤᱧ ᱫᱚ ᱪᱚᱠᱞᱮᱴ ᱫᱚᱨᱠᱟᱨ, ᱞᱚᱞᱤᱯᱚᱯ ᱫᱚᱨᱠᱟᱨ, ᱤᱧ ᱫᱚ ᱵᱟᱠᱷᱟᱱ ᱫᱚ ᱵᱟᱝ ᱤᱧ ᱪᱮᱛᱟᱱ", ᱚᱱᱠᱟ ᱦᱮᱡ ᱛᱟᱦᱮᱸ ᱫᱚ᱾ ᱛᱟᱭᱚᱢ ᱫᱚ ᱱᱚᱰᱮ ᱮᱱᱮᱡ ᱡᱚᱝ ᱮᱱᱮᱡ ᱡᱚᱝ ᱛᱮ ᱛᱟᱭᱚᱢ ᱫᱚ ᱫᱟᱹᱲ ᱠᱮᱜᱼᱟᱭ ᱚᱲᱟᱜ ᱵᱷᱤᱛᱨᱤ᱾ ᱛᱟᱨᱯᱚᱨᱮ ᱦᱮᱡ ᱠᱟᱛᱮ ᱱᱚᱰᱮ ᱦᱚᱸ ᱱᱟᱴᱚᱠ ᱮᱜᱼᱟᱭ, "ᱤᱧ ᱫᱚ ᱵᱟᱹᱧ ᱡᱚᱢᱟ ᱱᱚᱣᱟ ᱫᱚ", ᱢᱮᱱᱮᱫᱼᱟᱭ, "ᱤᱧ ᱫᱚ ᱪᱚᱠᱞᱮᱴ ᱜᱮ, ᱞᱚᱞᱤᱯᱚᱯ ᱜᱮ ᱫᱚᱨᱠᱟᱨ᱾" ᱛᱚ ᱱᱚᱰᱮ ᱟᱡᱟᱜ ᱰᱨᱟᱢᱟ ᱛᱟᱭ ᱪᱟᱹᱞᱩᱭᱮᱱᱟ ᱟᱹᱰᱤ ᱜᱷᱟᱹᱲᱤᱡ, ᱟᱨ ᱱᱚᱰᱮ ᱯᱩᱨᱟᱹ ᱩᱥᱟᱹᱫ ᱠᱟᱛᱮ ᱫᱩᱲᱩᱵ ᱟᱠᱟᱱᱟᱭ, ᱢᱟᱱᱮ ᱨᱟᱹᱜᱤ ᱟᱠᱟᱱᱟᱭ, ᱵᱟᱝᱟᱜ ᱠᱟᱱᱟᱭ ᱱᱚᱣᱟ ᱠᱚᱫᱚ᱾ ᱟᱹᱰᱤ ᱥᱚᱠᱛᱚ ᱰᱨᱟᱢᱟᱭᱟ ᱛᱟᱞᱮ ᱱᱩᱭ ᱫᱚ, ᱟᱨ ᱡᱚᱢᱟᱜ ᱠᱚ ᱵᱟᱢ ᱠᱤᱨᱤᱧ ᱟᱭ ᱠᱷᱟᱱ ᱚᱱᱟ ᱫᱚᱠᱟᱱ ᱠᱷᱚᱱᱟᱜ ᱜᱮ ᱵᱟᱭ ᱞᱟᱲᱟᱜᱼᱟ᱾ ᱛᱚ ᱜᱟᱹᱰᱤ ᱫᱚ ᱵᱟᱹᱞᱤᱧ ᱛᱤᱸᱜᱩ ᱞᱟᱜᱼᱟ ᱛᱟᱦᱮᱸ ᱫᱚ ᱚᱱᱛᱮ ᱨᱮ ᱫᱚᱠᱟᱱ ᱥᱮᱫ ᱨᱮ, ᱥᱚ ᱚᱱᱟ ᱠᱷᱟᱹᱛᱤᱨ ᱥᱚᱠᱛᱚ ᱨᱟᱹᱜᱤ ᱟᱠᱟᱱᱟᱭ᱾ ᱟᱹᱰᱤ ᱜᱷᱟᱹᱲᱤᱡ ᱫᱩᱲᱩᱵ ᱮᱱᱟᱭ, ᱛᱟᱨᱯᱚᱨᱮ ᱴᱤᱵᱷᱤᱧ ᱪᱟᱹᱞᱩ ᱟᱫᱮ ᱠᱷᱟᱱᱮ ᱠᱟᱨᱴᱩᱱ, ᱛᱟᱨᱯᱚᱨᱮ ᱥᱟᱱᱛᱤᱭᱮᱱᱟᱭ᱾ ᱜᱟᱛᱮ ᱠᱚ, ᱱᱤᱛᱚᱝ ᱥᱴᱟᱨᱴ ᱦᱩᱭ ᱟᱠᱟᱱᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱩᱱ ᱨᱮᱱᱟᱝ ᱢᱤᱫᱴᱟᱝ ᱰᱤᱡᱟᱭᱤᱱ ᱦᱟᱸᱜ ᱤᱧ ᱵᱮᱱᱟᱣᱮᱫᱼᱟ, ᱠᱚᱵᱷᱚᱨ ᱵᱟᱞᱟ᱾ ᱥᱚ ᱞᱟᱥᱴ ᱫᱷᱟᱹᱵᱤᱡ ᱛᱟᱵᱚᱱ ᱦᱟᱸᱜ ᱧᱮᱞ ᱯᱮ ᱪᱮᱫ ᱞᱮᱠᱟᱧ ᱵᱮᱱᱟᱣᱮᱫᱼᱟ᱾ ᱛᱚ ᱱᱤᱛᱚᱜ ᱫᱚ ᱱᱟᱦᱟᱜ ᱥᱴᱟᱨᱴ ᱠᱟᱹᱧ᱾ ᱱᱚᱜᱼᱚᱭ ᱛᱚᱨᱟ ᱫᱷᱟᱨᱮ ᱫᱷᱟᱨᱮ ᱛᱮ ᱧᱮᱞ ᱫᱟᱲᱮᱭᱟᱜ ᱠᱟᱱᱟ ᱯᱮ ᱢᱮᱨᱩᱱ ᱠᱟᱞᱟᱨ ᱨᱮᱱᱟᱜ᱾ ᱛᱚ ᱱᱚᱣᱟ ᱜᱮ ᱱᱟᱦᱟᱜ ᱤᱧ ᱠᱚᱢᱯᱞᱤᱴᱟ᱾ ᱛᱟᱨᱯᱚᱨᱮ ᱚᱱᱟ ᱛᱟᱭᱚᱢ ᱫᱚ ᱱᱟᱦᱟᱜ ᱟᱨᱦᱚᱸ ᱪᱮᱫ ᱞᱮᱠᱟᱱᱟᱜ ᱤᱧ ᱵᱮᱱᱟᱣᱟ ᱢᱟᱲᱟᱝ ᱥᱮᱫ ᱱᱟᱦᱟᱜ ᱤᱧ ᱫᱮᱠᱷᱟᱣ ᱤᱫᱤᱭᱟᱯᱮ᱾ ᱟᱨ ᱱᱚᱣᱟ ᱴᱚᱯᱤ ᱟᱹᱰᱤ ᱪᱮᱦᱨᱟ ᱧᱮᱞᱚᱜ ᱠᱟᱱᱟ, ᱴᱚᱯᱤ ᱦᱚᱸ ᱵᱮᱥ ᱜᱟᱱᱚᱜ ᱜᱮᱭᱟ ᱱᱚᱣᱟ ᱫᱚ ᱜᱤᱫᱽᱨᱟᱹ ᱠᱚ ᱡᱚᱠᱷᱟᱱ᱾ ᱛᱚ ᱟᱹᱰᱤ ᱱᱟᱯᱟᱭ ᱧᱮᱞᱚᱜ ᱠᱟᱱᱟ᱾ ᱟᱨ ᱟᱯᱮ ᱦᱚᱸ ᱠᱚᱢᱮᱱᱴ ᱠᱟᱛᱮ ᱯᱮ ᱞᱟᱹᱭ ᱫᱟᱲᱮᱭᱟᱜ ᱠᱟᱱᱟ ᱪᱮᱫ ᱞᱮᱠᱟ ᱱᱟᱦᱟᱜ ᱞᱤᱧ ᱵᱮᱱᱟᱣᱮᱫᱼᱟ᱾ ᱯᱷᱟᱭᱱᱮᱞ ᱞᱩᱠ ᱦᱚᱸ ᱱᱟᱦᱟᱜ ᱤᱧ ᱫᱮᱠᱷᱟᱣ ᱟᱯᱮᱭᱟ ᱱᱚᱣᱟ ᱨᱮᱱᱟᱜ ᱪᱮᱫ ᱞᱮᱠᱟ ᱱᱟᱦᱟᱜ ᱧᱮᱞᱚᱜ ᱠᱟᱱᱟ᱾ ᱛᱚ ᱱᱤᱛᱚᱝ ᱵᱤᱴᱤ ᱦᱚᱸ ᱡᱚᱢ ᱵᱟᱲᱟ ᱠᱚᱧ ᱮᱢᱟᱫᱮᱭᱟ ᱟᱨ ᱩᱱᱤ ᱫᱚ ᱡᱚᱢ ᱵᱟᱲᱟ ᱠᱟᱛᱮ ᱡᱟᱹᱯᱤᱫ ᱠᱮᱜᱼᱟᱭ᱾ ᱱᱚᱣᱟ ᱟᱹᱞᱤᱧ ᱥᱴᱟᱨᱴ ᱠᱟᱛᱮ ᱱᱟᱦᱟᱜ 3 ᱫᱤᱱ ᱜᱟᱱ ᱦᱩᱭᱮᱱᱟ᱾ ᱮᱠᱪᱩᱭᱮᱞᱤ ᱟᱹᱞᱤᱧ ᱱᱚᱝᱠᱟ ᱡᱟᱦᱟᱸ ᱛᱤᱨᱮ ᱴᱟᱭᱤᱢ ᱠᱚᱞᱤᱧ ᱧᱟᱢᱟ, ᱥᱚ ᱱᱚᱣᱟ ᱠᱚᱜᱮᱞᱤᱧ ᱠᱚᱨᱟᱣ ᱵᱟᱲᱟᱭᱟ᱾ ᱟᱨ ᱫᱤᱱ ᱵᱮᱲᱟ ᱢᱟ ᱡᱟᱹᱯᱤᱫ ᱦᱚᱸ ᱵᱟᱭ ᱩᱰᱩᱠᱚᱜᱼᱟ, ᱥᱚ ᱚᱱᱟᱜᱤᱧ ᱢᱮᱱᱟ ᱡᱟᱦᱟᱱᱟᱜ ᱠᱚᱜᱮ ᱠᱚᱨᱟᱣ ᱵᱟᱲᱟ ᱦᱩᱭᱩᱜᱼᱟ᱾ ᱛᱚ ᱡᱟᱦᱟᱱᱟᱜ ᱡᱟᱦᱟᱱᱟᱜ ᱠᱚ ᱴᱮᱞᱮᱱᱴ ᱠᱚ ᱢᱮᱱᱟᱜᱼᱟ, ᱚᱱᱟ ᱠᱚ ᱡᱚᱛᱚ ᱴᱨᱟᱭ ᱜᱮᱞᱟ ᱦᱩᱭᱩᱜᱼᱟ᱾ ᱥᱚ ᱱᱚᱜᱼᱚᱭ ᱱᱚᱝᱠᱟ ᱞᱤᱧ ᱵᱮᱱᱟᱣ ᱟᱠᱟᱫᱼᱟ ᱱᱟᱦᱟᱜ ᱵᱟᱦᱟ ᱰᱤᱡᱟᱭᱤᱱ ᱛᱮᱫ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ ᱛᱮᱦᱮᱧᱟᱜ ᱢᱤᱱᱤ ᱵᱞᱚᱜ ᱵᱷᱤᱰᱤᱭᱳ, ᱱᱤᱦᱟᱹᱛ ᱠᱚᱢᱮᱱᱴ ᱠᱟᱛᱮ ᱞᱟᱹᱭ ᱞᱤᱧ ᱯᱮ᱾ ᱱᱟᱦᱟᱜ ᱟᱹᱞᱤᱧᱟᱜ ᱯᱷᱮᱥᱵᱩᱠ ᱯᱮᱡᱽ ᱨᱮᱯᱮ ᱱᱟᱣᱟ ᱜᱮᱭᱟ, ᱥᱚ ᱟᱹᱞᱤᱧᱟᱜ ᱯᱷᱮᱥᱵᱩᱠ ᱯᱮᱡᱽ ᱛᱟᱹᱞᱤᱧ ᱯᱷᱚᱞᱳ ᱛᱟᱨᱟ ᱞᱤᱧ ᱯᱮ, ᱟᱨ ᱤᱭᱩᱴᱩᱵᱽ ᱠᱷᱚᱱ ᱯᱮ ᱧᱮᱞᱮᱫ ᱠᱷᱟᱱ ᱥᱟᱵᱥᱠᱨᱟᱭᱤᱵ ᱛᱟᱨᱟᱭ ᱯᱮ᱾